ᱟᱞᱮ ᱴᱟᱺᱰᱤ ᱵᱟᱠᱷᱨᱟ ᱛᱮᱞᱮ ᱥᱮᱴᱮᱨ ᱟᱠᱟᱱᱟ ᱱᱚᱰᱮ᱾ ᱴᱟᱺᱰᱤ ᱯᱨᱚᱵᱞᱮᱢ ᱱᱤᱭᱟᱹ ᱠᱟᱱᱟ ᱠᱤ ᱟᱞᱮ ᱴᱟᱺᱰᱤ ᱱᱤᱛᱚᱜ ᱤᱧ ᱵᱟᱹᱵᱩ ᱛᱟᱠᱚ ᱢᱮᱱ ᱠᱟᱱᱟ ᱠᱚ ᱠᱟᱹᱴᱤᱡ ᱠᱷᱚᱱ ᱢᱚᱛᱞᱚᱵ ᱮᱱᱮᱡ ᱮᱱᱮᱡ ᱛᱮᱠᱚ ᱦᱟᱨᱟᱭᱮᱱᱟ, ᱱᱤᱛᱚᱜ ᱟᱞᱮ ᱞᱮ ᱮᱱᱮᱡ ᱠᱟᱱᱟ, ᱱᱤᱛᱚᱜ ᱚᱱᱟ ᱴᱟᱺᱰᱤ ᱟᱹᱠᱷᱨᱤᱧ ᱨᱮᱱᱟᱜ ᱠᱚ ᱠᱳᱥᱤᱥ ᱮᱫᱟ᱾ ᱫᱷᱚᱨᱢᱮᱱᱫᱨ ᱨᱟᱣᱟᱱᱤ ᱢᱩᱠᱷᱤᱭᱟ᱾ ᱟᱢᱡᱷᱟᱨ ᱯᱚᱧᱪᱟᱭᱮᱛ ᱨᱮᱱ ᱢᱩᱠᱷᱤᱭᱟ ᱠᱟᱱᱟᱭ᱾ ᱚᱱᱟ ᱡᱟᱭᱜᱟ ᱟᱯᱮᱭᱟᱜ ᱠᱟᱱᱟ, ᱠᱤᱱᱛᱩ ᱩᱱᱤ ᱪᱤᱠᱟᱹᱛᱮ ᱟᱹᱠᱷᱨᱤᱧ ᱮᱫᱟ? ᱟᱨ ᱱᱤᱛᱚᱜ ᱯᱚᱭᱥᱟ ᱡᱚᱢ ᱛᱮ ᱥᱚᱵ ᱠᱩᱪ ᱦᱩᱭᱩᱜ ᱠᱟᱱᱟ, ᱚᱱᱟ ᱪᱚᱞᱛᱮ ᱛᱮ᱾ ᱟᱨ ᱤᱧ ᱵᱟᱵᱟ ᱛᱟᱠᱚ ᱠᱚ ᱢᱮᱱ ᱠᱟᱱᱟ, ᱠᱟᱹᱴᱤᱡ ᱠᱷᱚᱱ ᱚᱱᱟ ᱴᱟᱺᱰᱤ ᱠᱚ ᱥᱚᱢᱟᱱ ᱠᱟᱫᱟ, ᱡᱚᱝᱜᱚᱞ ᱠᱚ ᱛᱟᱦᱮᱸ ᱠᱟᱱᱟ, ᱫᱟᱨᱮ ᱠᱚ ᱩᱱᱠᱩ ᱠᱚ ᱤᱭᱟᱹ ᱥᱚᱢᱟᱱ ᱠᱟᱛᱮ ᱠᱚ ᱞᱟ ᱛᱮ ᱴᱟᱺᱰᱤ ᱠᱚ ᱵᱮᱱᱟᱣ ᱠᱟᱫᱟ᱾ ᱱᱤᱛᱚᱜ ᱟᱞᱮ ᱯᱤᱲᱦᱤ ᱞᱮ ᱤᱭᱟᱹ ᱫᱟᱞᱮ, ᱤᱧ ᱵᱟᱵᱟ ᱛᱟᱠᱚ ᱠᱚ ᱤᱭᱟᱹ ᱠᱮᱫᱟ, ᱩᱥᱠᱮ ᱵᱟᱫ ᱱᱤᱛᱚᱜ ᱟᱨᱦᱚᱸ ᱟᱞᱮ ᱵᱚᱭᱦᱟ ᱛᱟᱠᱚ ᱟᱜᱮ ᱯᱤᱲᱦᱤ ᱱᱤᱛᱚᱜ ᱚᱱᱟ ᱠᱚ ᱟᱹᱠᱷᱨᱤᱧ ᱞᱟᱹᱜᱤᱫ ᱠᱚ ᱠᱳᱥᱤᱥ ᱫᱟ᱾ ᱱᱚᱰᱮ ᱫᱚ ᱴᱟᱺᱰᱤ ᱵᱟᱠᱷᱨᱟ ᱛᱮᱞᱤᱧ ᱦᱮᱡ ᱟᱠᱟᱱᱟ᱾ ᱟᱞᱮ ᱨᱮᱱ ᱢᱩᱠᱷᱤᱭᱟ ᱫᱷᱚᱨᱢᱮᱱᱫᱨ ᱨᱟᱣᱟᱱᱤ, ᱟᱞᱮ ᱨᱮᱱ ᱢᱩᱠᱷᱤᱭᱟ᱾ ᱦᱮᱸ? ᱟᱞᱮ ᱠᱟᱱ ᱜᱮᱭᱟ᱾ ᱵᱟᱹᱵᱩ ᱛᱟᱠᱚ ᱮᱱᱮᱡ ᱠᱟᱱᱟ ᱠᱚ, ᱤᱧ ᱵᱟᱵᱟ ᱛᱟᱠᱚ ᱮᱱᱮᱡ ᱠᱟᱱᱟ ᱠᱚ, ᱛᱚ ᱟᱞᱮ ᱞᱮ ᱮᱱᱮᱡ ᱠᱟᱱᱟ᱾ ᱟᱨ ᱱᱤᱛᱚᱜ ᱩᱱᱤ ᱫᱷᱚᱨᱢᱮᱱᱫᱨ ᱨᱟᱣᱟᱱᱤ ᱯᱚᱭᱥᱟ ᱡᱳᱨ ᱛᱮ ᱟᱹᱠᱷᱨᱤᱧ ᱫᱟᱭ᱾ ᱟᱞᱮ ᱨᱮᱱ ᱢᱩᱠᱷᱤᱭᱟ ᱠᱟᱱᱟᱭ, ᱟᱢᱡᱷᱟᱨ ᱯᱚᱧᱪᱟᱭᱮᱛ ᱨᱮᱱ ᱢᱩᱠᱷᱤᱭᱟ ᱠᱟᱱᱟᱭ᱾ ᱟᱨ ᱡᱩᱫᱤ ᱱᱤᱛᱚᱜ ᱦᱚᱸ ᱱᱚᱰᱮ ᱵᱚᱞᱚ ᱠᱟᱛᱮ ᱟᱯᱮᱭᱟᱜ ᱠᱟᱛᱷᱟ ᱵᱟᱠᱚ ᱟᱸᱡᱚᱢ ᱠᱷᱟᱱ, ᱞᱟᱦᱟ ᱥᱮᱫ ᱚᱠᱟ ᱨᱮᱯᱮ ᱪᱟᱞᱟᱜᱼᱟ? ᱪᱟᱞᱟᱜ ᱟᱞᱮ, ᱛᱷᱟᱱᱟ ᱠᱚᱨᱮ ᱪᱟᱞᱟᱜ ᱟᱞᱮ, ᱵᱟᱠᱚ ᱟᱸᱡᱚᱢ ᱠᱷᱟᱡ ᱦᱟᱱ ᱠᱮᱥ ᱦᱩᱭᱩᱜᱼᱟ᱾ ᱚᱱᱟ ᱡᱟᱭᱜᱟ ᱨᱮ ᱨᱚᱥᱤᱫ ᱚᱱᱟ ᱫᱚ ᱵᱟᱹᱧ ᱢᱮᱱ ᱦᱚᱪᱚ ᱠᱮᱭᱟ, ᱠᱤ ᱵᱟᱹᱵᱩ ᱛᱟᱠᱚ ᱵᱟᱲᱟᱭᱟ, ᱤᱧ ᱫᱚ ᱵᱟᱹᱧ ᱵᱟᱲᱟᱭᱟ᱾ ᱞᱚᱵᱮᱥᱚᱨ ᱢᱩᱨᱢᱩ, ᱠᱷᱮᱞᱣᱟᱲ ᱡᱩᱢᱤᱫ ᱜᱟᱶᱛᱟ ᱨᱮᱱ ᱵᱟᱹᱞᱤᱭᱟᱹᱯᱩᱨ ᱯᱟᱦᱴᱟ ᱥᱮᱫ ᱠᱷᱚᱱ ᱜᱟᱹᱠᱷᱩᱲᱤᱭᱟᱹ ᱥᱚᱢᱟᱡᱽ ᱫᱚᱨᱚᱫᱤᱭᱟᱹ ᱠᱟᱱᱟᱞᱤᱧ᱾ ᱛᱮᱦᱮᱧ ᱱᱚᱣᱟ ᱚᱧᱪᱚᱞ ᱞᱮ ᱥᱮᱴᱮᱨ ᱟᱠᱟᱱᱟ, ᱥᱟᱱᱟᱢ ᱠᱚ ᱜᱚ ᱵᱟᱵᱟ, ᱵᱚᱭᱦᱟ ᱢᱤᱥᱤ ᱟᱨ ᱥᱟᱱᱟᱢ ᱵᱩᱫᱽᱫᱷᱤᱡᱤᱵᱤ ᱥᱚᱢᱟᱡᱽ ᱫᱚᱨᱚᱫᱤᱭᱟᱹ ᱠᱚ᱾ ᱥᱮᱴᱮᱨ ᱠᱟᱱᱟᱞᱮ ᱠᱷᱟᱛᱲ ᱴᱟᱺᱰᱤ ᱡᱟᱦᱟᱸ ᱦᱮᱱᱟᱜᱼᱟ, ᱚᱱᱟ ᱫᱚᱦᱥᱚᱛ 100 ᱥᱮᱨᱢᱟ ᱠᱷᱚᱱᱟᱜ ᱡᱟᱹᱥᱛᱤ ᱜᱮ ᱪᱮᱫ ᱠᱚ ᱠᱷᱚᱱᱟᱜ ᱠᱚ ᱮᱱᱮᱡ ᱦᱤᱡᱩᱜ ᱠᱟᱱᱟ ᱚᱱᱟ ᱴᱟᱺᱰᱤ ᱨᱮ᱾ ᱟᱨ ᱦᱩᱰᱤᱧ ᱠᱷᱚᱱ ᱦᱚᱸ ᱟᱞᱮ ᱞᱮ ᱧᱮᱞ ᱟᱹᱜᱩᱭᱮᱫᱟ, ᱟᱨ ᱵᱟᱵᱟ ᱛᱟᱠᱚ ᱠᱚ ᱧᱮᱞ ᱟᱹᱜᱩ ᱠᱟᱫᱟ, ᱵᱟᱹᱵᱩ ᱛᱟᱠᱚ ᱠᱚ ᱧᱮᱞ ᱟᱹᱜᱩ ᱠᱟᱫᱟ᱾ ᱟᱨ ᱱᱤᱛᱚᱜ ᱪᱮᱫ ᱠᱚ ᱢᱮᱛᱟᱜ ᱠᱟᱱᱟ, ᱟᱢᱡᱷᱳᱲ ᱯᱚᱧᱪᱟᱭᱮᱛ ᱨᱮᱱ ᱫᱷᱚᱨᱢᱮᱱᱫᱨᱚ ᱨᱟᱣᱟᱱᱤ ᱚᱱᱟᱭ ᱟᱹᱠᱷᱨᱤᱧ ᱫᱟ, ᱟᱹᱠᱷᱨᱤᱧ ᱜᱚᱛᱮ ᱠᱟᱫᱟᱭ᱾ ᱟᱨ ᱡᱟᱦᱟᱸᱭᱟᱜ ᱧᱩᱛᱩᱢ ᱛᱮ ᱟᱹᱠᱷᱨᱤᱧ ᱠᱟᱫᱟ, ᱩᱱᱤ ᱮᱢ ᱠᱟᱫᱮᱭᱟᱭ, ᱩᱱᱤ ᱪᱮᱫ ᱠᱚ ᱢᱮᱛᱟᱜ ᱠᱟᱱᱟ, ᱩᱱᱤ ᱦᱚᱸ ᱯᱷᱨᱚᱱᱴ ᱨᱮ ᱵᱟᱭ ᱦᱤᱡᱩᱜ ᱠᱟᱱᱟ᱾ ᱟᱨ ᱚᱱᱟ ᱥᱚᱨᱠᱟᱨᱤ ᱡᱟᱢᱤᱱ ᱠᱟᱱᱟ, ᱟᱨ ᱚᱱᱟ ᱥᱚᱨᱠᱟᱨᱤ ᱡᱟᱢᱤᱱ ᱦᱚᱛᱮ ᱦᱩᱭᱮ ᱵᱷᱤ ᱪᱮᱫ ᱠᱚ ᱢᱮᱛᱟᱜ ᱠᱟᱱᱟ, ᱪᱤᱠᱟ ᱠᱟᱛᱮ ᱟᱹᱠᱷᱨᱤᱧᱚᱜ ᱠᱟᱱᱟ, ᱱᱚᱣᱟ ᱪᱮᱫ ᱠᱚ ᱢᱮᱛᱟᱜ ᱠᱟᱱᱟ, ᱚᱧᱪᱚᱞ ᱚᱫᱷᱤᱠᱟᱨᱤ ᱥᱤᱳ ᱟᱨ ᱫᱷᱚᱨᱢᱮᱱᱫᱨᱚ ᱨᱟᱣᱟᱱᱤ, ᱡᱟᱦᱟᱸ ᱟᱢᱡᱷᱳᱲ ᱯᱚᱧᱪᱟᱭᱮᱛ ᱨᱮᱱ ᱢᱩᱠᱷᱤᱭᱟᱹ ᱠᱟᱱᱟ, ᱢᱤᱞᱤ ᱵᱷᱟᱜᱟᱛ ᱛᱮᱠᱤᱱ ᱱᱚᱣᱟ ᱠᱤᱱ ᱟᱹᱠᱷᱨᱤᱧ ᱠᱟᱫᱟ᱾ ᱦᱳᱭ, ᱥᱤᱳ ᱴᱷᱮᱱ ᱠᱷᱚᱱ 10ᱴᱤ ᱢᱟᱝ ᱦᱮᱱᱟᱜᱼᱟ, 10 ᱢᱟᱝ ᱦᱮᱱᱟᱜᱼᱟ, 10 ᱥᱩᱛᱨᱚ ᱢᱟᱝ ᱦᱮᱱᱟᱜᱼᱟ᱾ ᱡᱩᱫᱤ ᱟᱨ ᱡᱟᱦᱟᱸ ᱪᱮᱫ ᱠᱚ ᱥᱚᱨᱠᱟᱨᱤ ᱡᱟᱢᱤᱱ ᱠᱟᱱᱟ, ᱚᱱᱟ ᱪᱤᱠᱟᱛᱮ ᱢᱳᱴᱤᱵᱷᱮᱥᱚᱱ ᱮᱱᱟ, ᱚᱱᱟ ᱪᱤᱠᱟᱛᱮ ᱨᱚᱥᱤᱫ ᱠᱟᱛᱟᱣ ᱮᱱᱟ, ᱯᱞᱟᱥ ᱪᱮᱫ ᱠᱚ ᱢᱮᱛᱟᱜ ᱠᱟᱱᱟ, ᱱᱤᱛᱚᱜ ᱥᱚᱨᱠᱟᱨᱤ ᱡᱟᱢᱤᱱ ᱨᱮ ᱟᱢ ᱱᱚᱣᱟ ᱜᱮᱨ ᱟᱵᱟᱫᱤ ᱟᱢ ᱡᱟᱢᱤᱱ ᱡᱮ ᱠᱟᱱᱟ, ᱚᱱᱟ ᱟᱢ ᱡᱩᱫᱤᱢ ᱠᱟᱵᱽᱡᱟ ᱟᱠᱟᱫᱟ, ᱛᱚ ᱚᱱᱟ ᱨᱮᱱᱟᱜ ᱟᱢ ᱤᱭᱟᱹ ᱨᱤᱯᱳᱨᱴ ᱥᱮᱱᱰ ᱫᱮᱱ᱾ ᱩᱥᱠᱮ ᱵᱟᱫ ᱴᱮᱝᱠᱤ ᱡᱮ ᱵᱮᱱᱟᱣ ᱠᱟᱱᱟ, 10 ᱥᱟᱞ ᱠᱷᱚᱱ ᱵᱮᱱᱟᱣ, ᱮᱠᱫᱚᱢ ᱵᱮᱱᱟᱣ ᱠᱟᱛᱮ ᱦᱮᱱᱟᱜᱼᱟ, ᱚᱱᱟ ᱟᱡ ᱛᱟᱠ ᱢᱟᱹᱦᱱᱟᱹ ᱨᱮᱦᱚᱸ ᱢᱤᱫ ᱪᱷᱚᱴ ᱦᱚᱸ ᱫᱟᱜ ᱵᱟᱭ ᱮᱢᱚᱜ ᱠᱟᱱᱟ᱾ ᱩᱥᱠᱮ ᱵᱟᱫ ᱯᱨᱚᱛᱮᱠ ᱫᱤᱱ ᱟᱨ ᱯᱚᱧᱪᱟᱭᱮᱛ ᱠᱟᱨᱡᱟᱞᱚᱭ ᱨᱮ, ᱥᱚᱪᱤᱵᱟᱞᱚᱭ ᱠᱟᱨᱡᱟᱞᱚᱭ ᱯᱚᱧᱪᱟᱭᱮᱛ ᱨᱮ ᱧᱤᱫᱟᱹ 12-1 ᱵᱟᱡᱮ ᱛᱮᱠᱚ ᱡᱷᱤᱡ ᱛᱟᱦᱮᱱ ᱠᱟᱱᱟ, ᱡᱟᱢᱤᱱ ᱫᱟᱞᱟᱞ, ᱡᱟᱢᱤᱱ ᱢᱟᱯᱷᱤᱭᱟ ᱚᱸᱰᱮ ᱠᱚ ᱛᱟᱦᱮᱱ ᱠᱟᱱᱟ᱾ ᱪᱮᱫ ᱱᱚᱣᱟ ᱞᱟᱹᱜᱤᱫ ᱜᱮ ᱯᱚᱧᱪᱟᱭᱮᱛ ᱠᱚ ᱵᱮᱱᱟᱣ ᱠᱟᱫᱟ? ᱡᱟᱱᱛᱟᱣᱟᱜ ᱠᱟᱛᱷᱟ ᱢᱟᱛᱚ ᱵᱟᱭ ᱟᱸᱡᱚᱢᱟ, ᱡᱟᱱᱛᱟᱣᱟᱜ ᱪᱮᱫ ᱠᱚ ᱥᱩᱠ ᱫᱩᱠ ᱨᱮ ᱢᱟᱛᱚ ᱵᱟᱝ ᱮ ᱟᱛᱟᱝ ᱫᱟᱨᱟᱢᱮ᱾ ᱮᱱᱨᱮᱦᱚᱸ ᱪᱮᱫ ᱠᱚ ᱢᱮᱛᱟᱜ ᱠᱟᱱᱟ, 12 ᱵᱟᱡᱮ 1 ᱵᱟᱡᱮ ᱧᱤᱫᱟᱹ ᱛᱚᱠᱚ ᱪᱮᱫ ᱠᱚ ᱢᱮᱛᱟᱜ ᱠᱟᱱᱟ, ᱡᱷᱤᱡ ᱛᱟᱦᱮᱱ ᱠᱟᱱᱟ ᱚᱯᱷᱤᱥ᱾ ᱛᱚᱵᱮ ᱱᱚᱰᱮ ᱡᱩᱫᱤ ᱟᱯᱮ ᱥᱤᱳ ᱡᱩᱫᱤ ᱵᱟᱭ ᱟᱸᱡᱚᱢᱟ, ᱛᱚᱵᱮ ᱛᱚ ᱞᱟᱦᱟ ᱥᱮᱫ ᱪᱮᱫ ᱯᱮ ᱪᱤᱠᱟᱹᱭᱟ? ᱡᱩᱫᱤ ᱚᱧᱪᱚᱞ ᱚᱫᱷᱤᱠᱟᱨᱤ ᱵᱟᱭ ᱟᱸᱡᱚᱢ ᱫᱟ, ᱛᱚᱵᱮ ᱮᱱᱠᱷᱟᱱ ᱪᱮᱫ ᱠᱚ ᱢᱮᱛᱟᱜ ᱠᱟᱱᱟ, ᱟᱞᱮᱭᱟᱜ ᱪᱤᱴᱷᱤ ᱥᱟᱠᱟᱢ ᱨᱟᱡᱽᱡᱚᱯᱟᱞ, ᱢᱚᱦᱟᱢᱚᱦᱤᱢ ᱨᱟᱥᱴᱨᱚᱯᱚᱛᱤ, ᱢᱩᱠᱷᱭᱚᱢᱚᱱᱛᱨᱤ, ᱥᱚᱪᱤᱵᱟᱞᱚᱭ ᱞᱮ ᱮᱢ ᱠᱟᱫᱮᱭᱟ, ᱛᱟᱨᱯᱚᱨᱮ ᱪᱮᱫ ᱠᱚ ᱢᱮᱛᱟᱜ ᱠᱟᱱᱟ, ᱰᱤᱥᱤ ᱥᱟᱦᱮᱵ ᱞᱮ ᱮᱢ ᱠᱟᱫᱮᱭᱟ, ᱮᱥᱰᱤᱳ ᱥᱟᱦᱮᱵ ᱞᱮ ᱮᱢ ᱠᱟᱫᱮᱭᱟ᱾ ᱡᱩᱫᱤ ᱱᱚᱰᱮ ᱥᱤᱳ ᱥᱟᱦᱮᱵ ᱵᱟᱭ ᱟᱸᱡᱚᱢ ᱫᱟ, ᱚᱧᱪᱚᱞ ᱚᱫᱷᱤᱠᱟᱨᱤ, ᱛᱚ ᱮᱱᱠᱷᱟᱱ ᱟᱞᱮ ᱤᱭᱟᱹ ᱨᱮᱞᱮ, ᱚᱱᱤᱥᱪᱤᱛ ᱠᱟᱞ ᱨᱮ ᱫᱩᱲᱩᱵᱼᱟ, ᱦᱚᱨᱛᱟᱞ ᱨᱮᱞᱮ ᱫᱩᱲᱩᱵᱼᱟ, ᱵᱷᱩᱠ ᱦᱚᱨᱛᱟᱞ ᱨᱮᱞᱮ ᱫᱩᱲᱩᱵᱼᱟ᱾ ᱟᱨ 15 ᱱᱚᱵᱷᱮᱢᱵᱚᱨ ᱠᱷᱚᱱ ᱟᱞᱮ ᱚᱥᱚᱢᱤᱛᱠᱟᱞᱤᱱ ᱫᱷᱟᱨᱱᱟ ᱨᱮᱞᱮ ᱫᱩᱲᱩᱵ ᱠᱟᱱᱟ᱾ ᱚᱱᱟ ᱨᱮ ᱡᱩᱫᱤ ᱵᱟᱝ ᱨᱚᱯᱷᱟᱭᱚᱜ ᱛᱟᱞᱮᱭᱟ, ᱛᱚ ᱮᱱᱠᱷᱟᱱ ᱪᱮᱫ ᱠᱚ ᱢᱮᱛᱟᱜ ᱠᱟᱱᱟ, ᱰᱤᱥᱤ ᱚᱯᱷᱤᱥ ᱥᱩᱨ ᱨᱮ ᱵᱷᱩᱠ ᱦᱚᱨᱛᱟᱞ ᱞᱮ ᱫᱩᱲᱩᱵᱼᱟ᱾ ᱟᱨ ᱢᱤᱫ ᱫᱷᱟᱣ ᱫᱚᱦᱲᱟ ᱛᱮ ᱞᱟᱹᱭ ᱵᱮᱱ ᱱᱚᱣᱟ ᱡᱟᱭᱜᱟ ᱨᱮᱱᱟᱜ ᱧᱩᱛᱩᱢ᱾ ᱱᱚᱣᱟ ᱵᱟᱹᱞᱤᱭᱟᱯᱩᱨ ᱚᱧᱪᱚᱞ, ᱦᱮᱸ, ᱟᱢᱡᱷᱳᱨ, ᱜᱨᱟᱢ ᱠᱷᱟᱛᱲᱟ, ᱚᱧᱪᱚᱞ ᱵᱟᱹᱞᱤᱭᱟᱯᱩᱨ, ᱡᱤᱞᱟ ᱫᱷᱟᱱᱵᱟᱫᱽ᱾